ᱫᱚᱵᱚᱱ ᱥᱮᱴᱮᱨ ᱟᱠᱟᱱᱟ ᱫᱚᱨᱠᱷᱩᱲᱤ ᱟᱹᱛᱩ ᱨᱮ᱾ ᱟᱨ ᱫᱚᱨᱠᱷᱩᱲᱤ ᱟᱹᱛᱩ ᱨᱮᱵᱚᱱ ᱧᱮᱞᱮᱫᱼᱟ ᱛᱮᱦᱮᱧ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱢᱤᱫ ᱢᱤᱫᱩᱱ ᱦᱩᱭᱮᱱᱟ᱾ ᱚᱱᱟ ᱢᱤᱫᱩᱱ ᱪᱮᱫ ᱠᱚ ᱵᱟᱨᱮᱛᱮ ᱦᱩᱭᱮᱱᱟ, ᱱᱚᱣᱟ ᱜᱮ ᱴᱷᱟᱹᱣᱠᱟᱹ ᱱᱤᱥᱴᱟᱹ ᱯᱩᱥᱴᱟᱹ ᱛᱮᱵᱚᱱ ᱜᱟᱯᱟᱞᱢᱟᱨᱟᱣ᱾ ᱥᱟᱱᱟᱢ ᱠᱚ ᱡᱚᱦᱟᱨ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱩᱲᱤᱥᱥᱟ, ᱨᱟᱭᱨᱚᱝᱯᱩᱨ᱾ ᱟᱨ ᱱᱤᱛᱚᱜ ᱞᱤᱧ ᱦᱮᱡ ᱟᱠᱟᱱᱟ ᱥᱟᱨᱚᱥᱠᱚᱬᱟ ᱵᱞᱚᱠ ᱫᱚᱨᱠᱩᱲᱤ ᱟᱹᱛᱩ ᱨᱮ᱾ ᱟᱨ ᱱᱚᱰᱮ ᱪᱟᱸᱜᱟ ᱥᱮᱢᱞᱮᱫ, ᱠᱟᱹᱢᱤᱭᱟᱱ ᱠᱩᱢᱩᱴ ᱟᱨ ᱯᱤᱲ ᱯᱟᱨᱜᱟᱱᱟ ᱠᱚ ᱥᱟᱞᱟᱜ ᱱᱚᱰᱮ ᱫᱩᱯᱲᱩᱵ ᱦᱩᱭ ᱞᱮᱱ ᱛᱟᱦᱮᱸ ᱠᱟᱱᱟ᱾ ᱜᱚᱢᱠᱮ, ᱠᱷᱟᱹᱞᱤ ᱵᱨᱟᱧᱪ ᱩᱛᱱᱟᱹᱣ ᱵᱟᱠᱷᱨᱟ ᱥᱮ ᱟᱨ ᱪᱮᱫ ᱠᱚ ᱟᱹᱵᱤᱱᱟᱜ? ᱱᱚᱰᱮ ᱱᱚᱣᱟ ᱞᱮᱠᱟᱱ ᱫᱩᱯᱲᱩᱵ ᱦᱩᱭ ᱞᱮᱱ ᱛᱟᱦᱮᱸ ᱠᱟᱱᱟ, ᱪᱟᱸᱜᱟ ᱥᱮᱢᱞᱮᱫ ᱟᱨ ᱯᱤᱲ ᱯᱟᱨᱜᱟᱱᱟ ᱦᱚᱛᱮᱛᱮ ᱱᱚᱣᱟ ᱞᱮᱠᱟᱱ ᱫᱩᱯᱲᱩᱵ ᱦᱩᱭ ᱞᱮᱱᱟ᱾ ᱪᱟᱸᱜᱟ ᱥᱮᱢᱞᱮᱫ ᱩᱛᱱᱟᱹᱣ, ᱯᱤᱲ ᱯᱟᱨᱜᱟᱱᱟ ᱩᱛᱱᱟᱹᱣ, ᱟᱨ ᱚᱱᱟ ᱥᱟᱶᱛᱮ ᱡᱟᱦᱟᱱᱟᱜ 23-24 ᱟᱹᱫᱤᱵᱟᱹᱥᱤ ᱥᱮᱢᱞᱮᱫ, ᱟᱹᱫᱤᱵᱟᱹᱥᱤ ᱫᱩᱯᱲᱩᱵ ᱡᱟᱦᱟᱸ ᱴᱷᱟᱹᱣᱠᱟᱹ ᱠᱟᱱᱟ ᱨᱟᱭᱨᱚᱝᱯᱩᱨ ᱟᱥᱮᱠᱟ ᱴᱟᱺᱰᱤ ᱨᱮ, ᱚᱱᱟ ᱱᱮᱣᱛᱟ ᱜᱤᱨᱟᱹ ᱚᱱᱟ ᱥᱮᱴᱮᱨ ᱞᱤᱧ ᱦᱮᱡ ᱟᱠᱟᱱ ᱛᱟᱦᱮᱸ ᱫᱚ᱾ ᱜᱚᱢᱠᱮ, ᱟᱹᱵᱤᱱ ᱴᱷᱮᱱ ᱠᱷᱚᱱ ᱠᱟᱹᱴᱤᱡ ᱵᱟᱲᱟᱭ ᱞᱤᱧ ᱠᱷᱚᱡᱚᱜᱼᱟ ᱡᱮ ᱛᱮᱦᱮᱧ ᱱᱚᱣᱟ ᱢᱚᱦᱟᱥᱚᱵᱷᱟ ᱡᱟᱦᱟᱸ ᱵᱚᱱ ᱫᱚᱦᱚ ᱟᱠᱟᱫ, ᱱᱚᱣᱟ ᱫᱚ ᱳᱰᱤᱥᱟ ᱵᱟᱠᱷᱨᱟ ᱪᱮ ᱚᱠᱟ ᱚᱠᱟ ᱥᱴᱮᱴ ᱠᱚ ᱵᱟᱠᱷᱨᱟ ᱫᱚᱦᱚ ᱟᱠᱟᱱᱟ, ᱱᱚᱣᱟ ᱠᱟᱹᱴᱤᱡ? ᱱᱚᱣᱟ ᱫᱩᱯᱲᱩᱵ ᱫᱚ ᱟᱵᱚ ᱵᱷᱟᱨᱚᱛ ᱡᱟᱠᱟᱛ ᱡᱟᱦᱟᱸ ᱥᱟᱱᱛᱟᱲ ᱠᱚ ᱠᱷᱮᱨᱣᱟᱲ ᱠᱚ ᱢᱮᱱᱟᱜ ᱟᱠᱟᱫ ᱵᱚᱱᱟ, ᱥᱟᱱᱟᱢ ᱠᱚᱴᱷᱮᱱ ᱱᱚᱣᱟ ᱥᱟᱶᱛᱟ ᱥᱟᱜᱟᱲ ᱤᱭᱩᱴᱩᱵᱽ ᱢᱟᱫᱽᱫᱷᱚᱢ ᱛᱮ ᱱᱮᱣᱛᱟ ᱛᱟᱦᱮᱱ ᱠᱟᱱᱟ, ᱱᱮᱣᱛᱟᱭᱮᱫ ᱯᱮᱭᱟᱞᱤᱧ ᱡᱮ ᱡᱚᱛᱚ ᱦᱚᱲ ᱪᱮᱫ ᱞᱮᱠᱟᱛᱮ ᱟᱵᱚ ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱡᱮᱢᱚᱱ ᱚᱱᱟ ᱤᱫᱤ ᱠᱟᱛᱮ ᱵᱚᱱ ᱥᱟᱨ ᱥᱟᱹᱜᱩᱱᱟ, ᱚᱱᱟ ᱤᱫᱤ ᱠᱟᱛᱮ ᱵᱚᱱ ᱜᱮᱞᱮ ᱵᱤᱞᱤ ᱦᱚᱪᱚᱭᱟ, ᱚᱱᱟ ᱞᱟᱹᱜᱤᱫ ᱛᱮ ᱫᱩ ᱫᱮᱞᱟᱜ ᱠᱟᱱᱟ ᱠᱚ᱾ ᱟᱵᱚ ᱵᱷᱟᱨᱚᱛ ᱡᱟᱠᱟᱛ ᱨᱤᱱ ᱡᱟᱦᱟᱸ ᱛᱤᱱᱟᱹᱜ ᱜᱮ ᱱᱟᱜ ᱠᱷᱮᱨᱣᱟᱲ ᱢᱮᱱᱟᱜ ᱟᱠᱟᱫ ᱵᱚᱱᱟ, ᱳᱰᱤᱥᱟ, ᱵᱮᱝᱜᱚᱞ, ᱡᱷᱟᱲᱠᱷᱚᱸᱰ, ᱳᱭᱮᱥᱴ ᱵᱮᱝᱜᱚᱞ, ᱟᱵᱚ ᱱᱟᱜ ᱱᱩᱠᱩ ᱡᱟᱦᱟᱸ ᱠᱚᱞᱤᱧ ᱢᱮᱱᱟ ᱱᱮᱯᱟᱞ ᱠᱚ, ᱟᱥᱟᱢ ᱠᱚ, ᱡᱟᱦᱟᱸ ᱛᱤᱱᱟᱹᱜ ᱜᱮ ᱱᱟᱜ ᱟᱵᱚᱨᱮᱱ ᱠᱷᱮᱨᱣᱟᱲ ᱠᱚ ᱢᱮᱱᱟᱜ ᱠᱚ ᱛᱟᱵᱚᱱᱟ, ᱡᱟᱦᱟᱸ ᱛᱤᱱᱟᱹᱜ ᱦᱤᱨᱤᱡ ᱯᱟᱹᱥᱤᱨ ᱠᱷᱮᱨᱣᱟᱲ ᱠᱚ, ᱩᱱᱠᱩ ᱠᱚ ᱥᱟᱱᱟᱢ ᱠᱚ ᱱᱚᱣᱟ ᱤᱭᱩᱴᱩᱵᱽ ᱢᱟᱫᱽᱫᱷᱚᱢ ᱛᱮ ᱡᱚᱛᱚ ᱞᱮ ᱱᱮᱣᱛᱟᱭᱮᱫ ᱯᱮᱭᱟ ᱟᱨ ᱥᱮᱴᱮᱨᱚᱜᱼᱟ ᱯᱮ᱾ ᱥᱮᱴᱮᱨ ᱠᱟᱛᱮ ᱜᱟᱞᱚᱪ ᱨᱮᱯᱮ ᱢᱮᱥᱟᱜᱼᱟ᱾ ᱜᱟᱞᱚᱪ ᱨᱮ ᱡᱮᱢᱚᱱ ᱪᱮᱫ ᱞᱮᱠᱟ ᱛᱮᱵᱚᱱ ᱜᱮᱞᱮ ᱵᱤᱞᱤ ᱦᱚᱪᱚᱭᱟ, ᱦᱤᱡᱩᱜ ᱠᱟᱱ ᱫᱤᱱ ᱨᱮ ᱟᱵᱚ ᱠᱚᱣᱟᱜ ᱫᱩᱠ ᱢᱩᱦᱤᱢ ᱟᱹᱰᱤ ᱵᱟᱹᱲᱛᱤ ᱛᱮ ᱵᱟᱹᱲᱛᱤ ᱠᱷᱮᱨᱣᱟᱲ ᱠᱚᱣᱟᱜ ᱧᱮᱞᱚᱜᱚᱜ ᱠᱟᱱᱟ᱾ ᱚᱱᱟ ᱤᱫᱤ ᱠᱟᱛᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱯᱮ ᱯᱮ ᱥᱮᱴᱮᱨᱚᱜᱼᱟ ᱟᱨ ᱟᱞᱮ ᱫᱟᱨᱟᱢ ᱫᱟ ᱟᱥᱮᱠᱟ ᱨᱟᱭᱨᱚᱝᱯᱩᱨ ᱳᱰᱤᱥᱟᱭ ᱟᱯᱮ ᱠᱚ ᱫᱟᱨᱟᱢ ᱨᱮ ᱛᱟᱦᱮᱱᱟᱭ᱾ ᱟᱭᱢᱟ ᱥᱟᱨᱦᱟᱣ ᱜᱚᱢᱠᱮ᱾ ᱜᱚᱢᱠᱮ, ᱡᱚᱦᱟᱨ ᱜᱮ᱾ ᱦᱚᱸ, ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱦᱩᱭᱩᱜ ᱠᱟᱱᱟ ᱴᱷᱟᱹᱠᱩᱨ ᱫᱟᱥ ᱢᱩᱨᱢᱩ᱾ ᱟᱨ ᱱᱚᱣᱟ ᱥᱟᱨᱚᱥᱠᱚᱬᱟ ᱵᱞᱚᱠ, ᱵᱨᱟᱧᱪ ᱟᱥᱮᱠᱟ ᱫᱚᱨᱠᱷᱚᱲᱤ, ᱱᱚᱰᱮᱱᱤᱡ ᱮᱥᱮᱠᱟ ᱨᱤᱱᱤᱡ ᱯᱨᱮᱥᱤᱰᱮᱱᱴ ᱠᱟᱱᱟᱞᱤᱧ᱾ ᱟᱨ ᱱᱚᱣᱟ ᱜᱚᱢᱠᱮ, ᱱᱤᱛᱚᱜ ᱱᱚᱣᱟ ᱟᱥᱮᱠᱟ ᱵᱟᱵᱚᱫ ᱛᱮ ᱪᱮᱫ ᱠᱚᱵᱤᱱ ᱩᱭᱦᱟᱹᱨ ᱟᱠᱟᱫᱼᱟ? ᱪᱮᱫ ᱵᱟᱵᱚᱫ ᱫᱩᱯᱲᱩᱵ ᱛᱟᱦᱮᱸ ᱞᱮᱱᱟ, ᱱᱚᱣᱟ ᱠᱚ ᱵᱤᱥᱚᱭ ᱛᱮ ᱴᱷᱟᱹᱣᱠᱟᱹ ᱱᱤᱥᱴᱟᱹ ᱯᱩᱥᱴᱟᱹ ᱫᱷᱟᱨᱟ ᱵᱤᱱ ᱞᱟᱹᱭᱟ᱾ ᱟᱥᱮᱠᱟ ᱢᱮᱱ ᱞᱮᱠᱷᱟᱱ ᱟᱹᱫᱤᱵᱟᱹᱥᱤᱭᱟᱜ ᱡᱤᱵᱚᱱ ᱠᱟᱱᱟ᱾ ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱜᱩᱨᱩ ᱜᱚᱢᱠᱮ ᱟᱸᱥ ᱟᱨ ᱠᱩᱠᱢᱩ, ᱚᱱᱟ ᱠᱚ ᱯᱩᱨᱟᱹᱣ ᱞᱟᱜᱟᱫ ᱛᱮ ᱡᱟᱦᱟᱸ ᱛᱤᱱᱟᱹᱜ ᱯᱚᱱᱚᱛ ᱛᱟᱵᱚᱱ ᱢᱮᱱᱟᱜᱼᱟ, ᱡᱚᱛᱚ ᱯᱚᱱᱚᱛ ᱨᱮᱜᱮ ᱢᱤᱢᱤᱫᱴᱟᱝ ᱜᱟᱶᱛᱟᱭ ᱵᱮᱨᱮᱫ ᱦᱚᱴᱚ ᱟᱠᱟᱫ ᱵᱚᱱᱟ᱾ ᱛᱚ ᱟᱹᱞᱤᱧᱟᱜ ᱩᱭᱦᱟᱹᱨ ᱛᱟᱦᱮᱸᱭᱮᱱᱟ, ᱚᱱᱟ ᱠᱷᱟᱹᱛᱤᱨ ᱜᱮ ᱟᱵᱚ ᱡᱚᱠᱷᱚᱱ 1964 ᱥᱟᱞ ᱨᱮ ᱨᱟᱭᱨᱚᱝᱯᱩᱨ ᱨᱮ ᱜᱩᱨᱩ ᱜᱚᱢᱠᱮ ᱜᱟᱶᱛᱟᱭ ᱵᱮᱨᱮᱫ ᱦᱚᱴᱚ ᱠᱟᱫᱟ, ᱚᱱᱟᱛᱮ ᱟᱵᱚ ᱥᱟᱨᱚᱥᱠᱚᱬᱟ ᱵᱞᱚᱠ ᱨᱮ ᱩᱭᱦᱟᱹᱨ ᱞᱤᱧ ᱫᱚᱦᱚ ᱠᱮᱜᱼᱟ, ᱥᱟᱶᱛᱮ ᱡᱚᱴᱟᱣ ᱛᱚᱨᱚᱯ ᱯᱟᱨᱜᱟᱱᱟ ᱱᱤᱢᱟᱭ ᱪᱚᱨᱚᱬ ᱢᱟᱨᱰᱤ ᱛᱤᱠᱤᱱ ᱥᱟᱞᱟᱜ ᱟᱹᱰᱤ ᱜᱟᱹᱦᱤᱨ ᱜᱟᱯᱟᱞᱢᱟᱨᱟᱣ ᱠᱟᱛᱮ ᱟᱹᱞᱤᱧ ᱞᱤᱧ ᱩᱭᱦᱟᱹᱨ ᱠᱮᱜᱼᱟ, ᱟᱵᱚ ᱱᱚᱰᱮ ᱟᱹᱫᱤᱵᱟᱹᱥᱤ ᱠᱚ ᱪᱷᱤᱛᱤ ᱵᱤᱛᱤᱜ ᱠᱟᱱᱟ, ᱟᱵᱚᱣᱟᱜ ᱯᱟᱨᱟᱵᱽ ᱯᱩᱱᱟᱹᱭ, ᱵᱚᱸᱜᱟ ᱵᱩᱨᱩ, ᱥᱟᱶᱛᱟ ᱨᱮᱭᱟᱜ ᱞᱟᱭᱼᱞᱟᱠᱪᱟᱨ ᱡᱟᱦᱟᱸ ᱛᱤᱱᱟᱹᱜ ᱟᱵᱚᱣᱟᱜ ᱡᱚᱛᱚ ᱟᱫ ᱪᱟᱵᱟᱜ ᱠᱟᱱᱟ᱾ ᱚᱱᱟ ᱠᱚ ᱩᱭᱦᱟᱹᱨ ᱟᱨ ᱵᱷᱟᱵᱽᱱᱟ ᱤᱫᱤ ᱠᱟᱛᱮ ᱜᱮ ᱛᱮᱦᱮᱧ ᱨᱟᱭᱨᱚᱝᱯᱩᱨ ᱦᱮᱰ ᱚᱯᱷᱤᱥ ᱥᱟᱞᱟᱜ ᱥᱟᱹᱜᱟᱹᱭ ᱫᱚᱦᱚᱭᱮᱱᱟ, ᱥᱩᱨᱡᱚ ᱦᱮᱢᱵᱨᱚᱢ ᱥᱟᱞᱟᱜ᱾ ᱩᱱᱠᱤᱱᱟᱜ ᱫᱤᱥ ᱦᱩᱫᱤᱥ ᱤᱫᱤ ᱠᱟᱛᱮ ᱛᱮᱦᱮᱧ ᱱᱚᱣᱟ ᱟᱵᱚ ᱠᱤᱱ ᱡᱷᱤᱡ ᱥᱟᱹᱜᱩᱱᱟᱫ ᱵᱚᱱᱟ᱾ ᱟᱨ ᱱᱚᱣᱟ ᱨᱮᱭᱟᱜ ᱫᱤᱥ ᱦᱩᱫᱤᱥ ᱤᱫᱤ ᱠᱟᱛᱮ ᱛᱮᱦᱮᱧ ᱟᱵᱚ ᱛᱟᱞᱟᱨᱮ ᱥᱮᱴᱮᱨ ᱠᱤᱱ ᱛᱟᱦᱮᱸᱭᱮᱱᱟ᱾ ᱟᱨ ᱪᱮᱫ ᱞᱮᱠᱟ ᱵᱚᱱ ᱢᱟᱲᱟᱝ ᱥᱮᱫ ᱵᱚᱱ ᱞᱟᱦᱟᱭᱟ, ᱪᱮᱫ ᱵᱚᱱ ᱪᱤᱠᱟᱹᱭᱟ᱾ ᱛᱚ ᱟᱹᱞᱤᱧᱟᱜ ᱯᱳᱭᱞᱳ ᱥᱚᱱᱫᱮᱥ ᱛᱟᱹᱞᱤᱧ ᱱᱚᱣᱟ ᱮᱥᱮᱠᱟ ᱵᱮᱨᱮᱫ ᱨᱮᱱᱟᱜ ᱫᱚ ᱱᱚᱣᱟ ᱠᱟᱱ ᱛᱟᱹᱞᱤᱧᱟ, ᱛᱮᱦᱮᱧ ᱟᱵᱚ ᱵᱟᱝ ᱵᱚᱱ ᱩᱭᱦᱟᱹᱨ ᱫᱟᱲᱮᱭᱟᱜ ᱠᱟᱱᱟ, ᱤᱧ ᱫᱚᱧ ᱚᱠᱚᱭ ᱠᱟᱱᱟ᱾ ᱟᱵᱚᱣᱟᱜ ᱡᱩᱫᱤ ᱥᱮᱪᱮᱫ ᱵᱟᱹᱱᱩᱜ ᱟᱱᱟ, ᱚᱞ ᱛᱟᱵᱚ ᱵᱟᱹᱱᱩᱜ ᱟᱱᱟ, ᱵᱟᱵᱚᱱ ᱴᱷᱤᱠᱟᱹ ᱫᱟᱲᱮᱭᱟᱜ ᱠᱟᱱᱟ, ᱜᱩᱨᱩ ᱜᱚᱢᱠᱮ ᱩᱱᱟᱹᱝ ᱠᱚᱥᱴᱚ ᱠᱟᱛᱮ ᱫᱤᱥᱚᱢ ᱫᱤᱥᱚᱢ ᱫᱟᱬᱟ ᱠᱟᱛᱮ ᱡᱚᱛᱚᱣᱟᱜ ᱮ ᱵᱟᱹᱜᱤ ᱦᱚᱴᱚᱣᱟᱫ ᱵᱚᱱᱟ, ᱟᱵᱚ ᱵᱟᱝᱵᱚ ᱩᱨᱩᱢ ᱫᱟᱲᱮᱭᱟᱜ ᱠᱟᱱᱟ᱾ ᱚᱱᱟᱛᱮ ᱥᱟᱨᱚᱥᱠᱚᱬᱟ ᱵᱞᱚᱠ ᱫᱚᱨᱠᱷᱚᱲᱤ ᱨᱮ ᱡᱮᱢᱚᱱ ᱵᱨᱟᱧᱪ ᱟᱥᱮᱠᱟ ᱵᱮᱱᱟᱣ ᱟᱠᱟᱱᱟ, ᱱᱩᱭ ᱫᱚ ᱱᱟᱦᱟᱜ ᱱᱚᱣᱟ ᱠᱟᱹᱢᱤ ᱦᱚᱨᱟ ᱤᱫᱤ ᱞᱟᱜᱟᱫ ᱮᱛᱚᱦᱚᱵ ᱨᱮ ᱟᱡᱟᱜ ᱢᱤᱫ ᱱᱚᱢᱵᱚᱨ ᱠᱟᱹᱢᱤ ᱦᱩᱭᱩᱜ ᱠᱟᱱ ᱛᱟᱭᱟ ᱥᱮᱪᱮᱫ᱾ ᱫᱚᱥᱟᱨ ᱦᱩᱭᱩᱜ ᱠᱟᱱᱟ ᱟᱵᱚᱣᱟᱜ ᱡᱟᱦᱟᱸ ᱛᱤᱱᱟᱹᱜ ᱥᱟᱶᱛᱟ ᱛᱟᱵᱚᱱ ᱵᱚᱠᱚᱞ ᱵᱚᱰᱮᱜ ᱠᱟᱱ᱾ ᱟᱨ ᱛᱮᱥᱟᱨ ᱫᱚ ᱦᱩᱭᱩᱜ ᱠᱟᱱᱟ ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ, ᱫᱷᱚᱨᱚᱢ, ᱱᱚᱣᱟ ᱠᱚ ᱪᱮᱫ ᱞᱮᱠᱟ ᱨᱮᱵᱚᱱ ᱵᱟᱧᱪᱟᱣ ᱫᱚᱦᱚᱭᱟ, ᱱᱚᱣᱟ ᱠᱚ ᱫᱤᱥᱟᱹ ᱤᱫᱤ ᱠᱟᱛᱮ ᱜᱮ ᱛᱮᱦᱮᱧ ᱱᱩᱭ ᱪᱟᱸᱜᱟ ᱥᱮᱢᱞᱮᱫ ᱥᱟᱨᱚᱥᱠᱚᱬᱟ ᱫᱚᱨᱠᱷᱩᱲᱤ ᱨᱮ ᱵᱮᱨᱮᱫ ᱞᱟᱜᱟᱫ ᱱᱟᱦᱟᱜ ᱮ ᱵᱮᱨᱮᱫ ᱠᱮᱜᱼᱟ ᱟᱨ ᱮ ᱴᱷᱟᱹᱣᱠᱟᱹ᱾ ᱜᱚᱢᱠᱮ, ᱛᱮᱦᱮᱧ ᱱᱚᱣᱟ ᱢᱤᱫᱩᱱ ᱨᱮ ᱡᱟᱦᱟᱸ ᱯᱮ ᱜᱟᱞᱚᱪ ᱠᱮᱜᱼᱟ, ᱱᱚᱣᱟ ᱨᱮᱱᱟᱜ ᱡᱟᱦᱟᱸ ᱵᱤᱱ ᱯᱷᱚᱴᱮᱞ ᱥᱚᱫᱚᱨ ᱠᱮᱜᱼᱟ, ᱮᱱᱠᱷᱟᱱ ᱨᱟᱭᱨᱚᱝᱯᱩᱨ ᱢᱩᱬᱩᱫ ᱛᱟᱞᱢᱟ ᱨᱮ ᱡᱟᱦᱟᱸ ᱠᱚ ᱥᱟᱯᱲᱟᱣ ᱟᱠᱟᱫᱟ ᱟᱹᱫᱤᱵᱟᱹᱥᱤ ᱢᱚᱦᱟᱥᱚᱵᱷᱟ, ᱱᱚᱣᱟ ᱵᱟᱨᱮᱛᱮ ᱟᱹᱵᱤᱱᱟᱜ ᱢᱚᱛᱚ ᱪᱮᱫ ᱵᱤᱱ ᱫᱚᱦᱚᱭᱟ ᱢᱟ? ᱟᱹᱰᱤ ᱟᱹᱰᱤ ᱥᱟᱨᱦᱟᱣ᱾ ᱛᱮᱦᱮᱧ ᱟᱹᱞᱤᱧ ᱯᱟᱦᱴᱟ ᱠᱷᱚᱱ ᱟᱨ ᱱᱚᱣᱟ ᱟᱞᱮ ᱪᱟᱸᱜᱟ ᱥᱮᱢᱞᱮᱫ ᱯᱟᱦᱴᱟ ᱠᱷᱚᱱ ᱩᱱᱠᱩ ᱡᱳᱨ ᱛᱤ ᱛᱮ ᱡᱚᱦᱟᱨ ᱠᱟᱛᱮ ᱟᱹᱞᱤᱧ ᱟᱹᱰᱤ ᱡᱳᱨ ᱞᱤᱧ ᱥᱟᱨᱦᱟᱣ ᱠᱚᱣᱟ᱾ 1977 ᱥᱟᱞ ᱨᱮᱱᱟᱜ ᱠᱟᱛᱷᱟ, ᱛᱮᱦᱮᱧ ᱡᱚᱠᱷᱚᱱ ᱢᱟᱹᱦᱤᱛ 23-24 ᱨᱮᱠᱤᱱ ᱴᱷᱟᱹᱣᱠᱟᱹ ᱟᱠᱟᱫᱼᱟ, ᱚᱱᱟᱛᱮ ᱟᱹᱰᱤ ᱥᱟᱨᱦᱟᱣ᱾ ᱛᱚ ᱟᱹᱞᱤᱧ ᱜᱟᱯᱟ ᱢᱮᱭᱟᱝ ᱜᱮ ᱱᱟᱦᱟᱜ ᱥᱟᱨᱚᱥᱠᱚᱬᱟ ᱵᱞᱚᱠ ᱨᱮ 17ᱴᱤ ᱜᱨᱟᱢ ᱯᱚᱧᱪᱟᱭᱮᱛ ᱢᱮᱱᱟᱜᱼᱟ᱾ ᱯᱨᱚᱛᱮᱠ ᱜᱨᱟᱢ ᱯᱚᱧᱪᱟᱭᱮᱛ ᱨᱮ ᱡᱟᱦᱟᱸ ᱛᱤᱱᱟᱹᱜ ᱥᱟᱱᱛᱟᱲ ᱴᱚᱞᱟ ᱢᱮᱱᱟᱜᱼᱟ, ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱡᱚᱛᱚ ᱢᱟᱹᱡᱷᱤ ᱠᱚ ᱢᱤᱫ ᱴᱷᱮᱱ ᱦᱚᱦᱚ ᱢᱤᱫ ᱠᱟᱛᱮ ᱱᱚᱣᱟ ᱵᱟᱨᱮᱛᱮ ᱡᱚᱛᱚ ᱵᱩᱡᱷᱟᱹᱣ ᱦᱚᱪᱚ ᱠᱟᱛᱮ ᱟᱵᱚᱣᱟᱜ ᱞᱟᱭᱼᱞᱟᱠᱪᱟᱨ, ᱟᱵᱚᱣᱟᱜ ᱵᱚᱸᱜᱟ ᱵᱩᱨᱩ, ᱟᱵᱚᱣᱟᱜ ᱮᱱᱮᱡ ᱥᱮᱨᱮᱧ, ᱟᱵᱚᱣᱟᱜ ᱥᱟᱶᱛᱟ ᱵᱟᱨᱮ ᱤᱫᱤ ᱠᱟᱛᱮ ᱩᱱᱠᱩ ᱢᱤᱫ ᱥᱤᱠᱷᱱᱟᱹᱛ ᱦᱚᱪᱚ ᱠᱚ ᱞᱟᱜᱟᱫ ᱩᱱᱠᱩ ᱤᱫᱤ ᱨᱮᱭᱟᱜ ᱟᱹᱰᱤ ᱜᱟᱱ ᱞᱤᱧ ᱠᱩᱨᱩᱢᱩᱴᱩᱭᱟ᱾ ᱜᱚᱢᱠᱮ, ᱞᱟᱥᱴ ᱠᱚᱥᱪᱮᱱ ᱛᱟᱦᱮᱱᱟ, ᱟᱥᱮᱠᱟ ᱤᱫᱤ ᱠᱟᱛᱮ ᱫᱤᱥᱚᱢ ᱦᱚᱲ ᱠᱚ ᱪᱮᱫ ᱵᱤᱱ ᱢᱮᱛᱟ ᱠᱚᱣᱟ? ᱥᱟᱸᱫᱮᱥ ᱪᱮᱫ ᱵᱤᱱ ᱮᱢᱟ ᱠᱚᱣᱟ ᱡᱮ ᱫᱤᱥᱚᱢ ᱦᱚᱲ ᱠᱚ ᱛᱮᱦᱮᱧ ᱱᱚᱣᱟ ᱵᱚᱱ ᱵᱮᱨᱮᱫᱮᱜᱼᱟ, ᱱᱚᱣᱟ ᱨᱮᱱᱟᱝ ᱩᱭᱦᱟᱹᱨ ᱛᱟᱭᱚᱢ ᱢᱟᱲᱟᱝ, ᱡᱮ ᱟᱹᱵᱤᱱ ᱫᱤᱥᱚᱢ ᱦᱚᱲ ᱪᱮᱫ ᱥᱟᱸᱫᱮᱥ ᱵᱤᱱ ᱮᱢᱟ ᱠᱚᱣᱟ? ᱞᱟᱦᱟ ᱨᱮᱢᱟ ᱞᱤᱧ ᱞᱟᱹᱭ ᱪᱷᱤᱸᱰᱟᱹᱣ ᱟᱠᱟᱫᱼᱟ, ᱟᱥᱮᱠᱟ ᱦᱩᱭᱩᱜ ᱠᱟᱱᱟ ᱜᱩᱨᱩ ᱜᱚᱢᱠᱮᱭᱟᱜ ᱟᱹᱰᱤ ᱢᱟᱨᱟᱝ ᱫᱟᱲᱮ, ᱟᱨ ᱚᱱᱟ ᱫᱟᱲᱮ ᱜᱮ ᱢᱤᱫᱴᱟᱝ ᱢᱤᱫᱴᱟᱝ ᱵᱚᱸᱜᱟ ᱟᱵᱚᱭ ᱛᱷᱟᱯᱚᱱ ᱦᱚᱴᱚ ᱟᱠᱟᱫ ᱵᱚᱱᱟ᱾ ᱩᱱᱤ ᱟᱵᱚ ᱳᱰᱤᱥᱟ ᱨᱮ ᱨᱟᱭᱨᱚᱝᱯᱩᱨ, ᱵᱮᱝᱜᱚᱞ ᱨᱮ, ᱡᱷᱟᱲᱠᱷᱚᱸᱰ ᱨᱮ, ᱡᱟᱦᱟᱸ ᱛᱤᱱᱟᱹᱜ ᱴᱚᱴᱷᱟ ᱨᱮ ᱟᱵᱚ ᱥᱟᱱᱛᱟᱲ ᱢᱮᱱᱟᱜ ᱵᱚᱱᱟ, ᱡᱚᱛᱚ ᱯᱚᱱᱚᱛ ᱨᱮᱜᱮ ᱢᱤᱢᱤᱫᱴᱟᱝ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱠᱚᱢᱩᱴ ᱮ ᱵᱮᱨᱮᱫ ᱦᱚᱴᱚ ᱟᱠᱟᱫᱟ᱾ ᱛᱚ ᱱᱚᱣᱟ ᱜᱤᱧ ᱩᱭᱦᱟᱹᱨᱟ, ᱟᱵᱚ ᱫᱚ ᱢᱤᱫᱚᱜ ᱞᱟᱜᱟᱱ ᱫᱚ ᱱᱚᱰᱮ ᱜᱮ, ᱥᱮᱪᱮᱫᱚᱜ ᱞᱟᱜᱟᱱ ᱫᱚ ᱱᱚᱰᱮ ᱜᱮ, ᱟᱵᱚᱣᱟᱜ ᱞᱟᱦᱟᱱᱛᱤ ᱞᱟᱜᱟᱱ ᱫᱚ ᱱᱚᱰᱮ ᱜᱮ᱾ ᱡᱟᱦᱟᱸ ᱛᱤᱱᱟᱹᱜ ᱟᱵᱚᱣᱟᱜ ᱢᱮᱱᱟᱜᱼᱟ, ᱛᱮᱦᱮᱧ ᱟᱹᱰᱤᱜᱟᱱ ᱜᱩᱨᱩ, ᱟᱹᱰᱤᱜᱟᱱ ᱦᱚᱲ, ᱟᱹᱰᱤᱜᱟᱱ ᱡᱤᱱᱤᱥ ᱠᱚ ᱞᱟᱹᱭᱮᱜᱼᱟ᱾ ᱛᱚ ᱱᱚᱣᱟ ᱜᱮ ᱢᱮᱱ ᱥᱟᱱᱟᱧ ᱠᱟᱱᱟ, ᱛᱮᱦᱮᱧ ᱟᱵᱚ ᱥᱚᱢᱟᱡᱽ ᱛᱟᱞᱟᱨᱮ, ᱟᱵᱚᱣᱟᱜ ᱥᱟᱶᱛᱟ ᱛᱟᱞᱟᱨᱮ ᱱᱚᱝᱠᱟᱱ ᱢᱟᱹᱱᱢᱤ ᱠᱤᱱ ᱚᱯᱮᱞ ᱞᱮᱱ ᱫᱚ, ᱵᱟᱝ ᱫᱚ ᱵᱚᱸᱜᱟ, ᱵᱟᱝ ᱫᱚ ᱪᱟᱸᱫᱚ, ᱵᱟᱝ ᱫᱚ ᱠᱤᱱ ᱪᱤᱞᱤ ᱠᱟᱱ, ᱟᱵᱚᱣᱟᱜ ᱡᱚᱛᱚ ᱞᱮᱠᱟᱱ ᱡᱤᱱᱤᱥ ᱡᱚᱛᱚᱣᱟᱜ ᱠᱤᱱ ᱵᱟᱹᱜᱤ ᱟᱠᱟᱫ ᱵᱚᱱ ᱨᱮᱦᱚᱸ, ᱛᱮᱦᱮᱧ ᱵᱟᱝ ᱵᱚ ᱩᱭᱦᱟᱹᱨ ᱫᱟᱲᱮᱭᱟᱜ ᱠᱟᱱᱟ, ᱵᱟᱝ ᱵᱚ ᱴᱷᱤᱠᱟᱹ ᱫᱟᱲᱮᱭᱟᱜ ᱠᱟᱱᱟ ᱟᱵᱚ ᱟᱹᱫᱤᱢ ᱠᱚ᱾ ᱚᱱᱟ ᱤᱫᱤ ᱠᱟᱛᱮ ᱟᱵᱚ ᱛᱮᱦᱮᱧ ᱟᱞᱮ ᱥᱟᱨᱚᱥᱠᱚᱬᱟ ᱵᱞᱚᱠ ᱨᱮ ᱡᱟᱦᱟᱸ ᱪᱟᱸᱜᱟ ᱥᱮᱢᱞᱮᱫ ᱞᱮ ᱵᱮᱨᱮᱫ ᱠᱮᱫ, ᱟᱨ ᱡᱚᱛᱚ ᱦᱚᱲ ᱠᱚ ᱮᱵᱷᱮᱱ ᱠᱚ ᱞᱟᱜᱟᱫ ᱛᱮ ᱟᱸᱥ ᱛᱟᱦᱮᱸ ᱠᱟᱱᱟ, ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱ ᱟᱹᱫᱤᱵᱟᱹᱥᱤ ᱠᱚ, ᱟᱨ ᱢᱩᱬᱩᱫ ᱴᱷᱟᱶ ᱨᱮ ᱥᱮᱴᱮᱨ ᱠᱟᱛᱮ ᱨᱟᱭᱨᱚᱝᱯᱩᱨ ᱵᱚ ᱥᱮᱴᱮᱨᱚᱜ ᱢᱟ, ᱟᱨ ᱩᱱᱠᱩ ᱥᱟᱞᱟᱜ ᱥᱟᱹᱜᱟᱹᱭ ᱫᱚᱦᱚ ᱠᱟᱛᱮ ᱛᱮᱦᱮᱧ ᱟᱞᱮ ᱞᱮᱠᱟᱜᱮ, ᱟᱞᱮ ᱡᱟᱦᱟᱸ ᱞᱮᱠᱟᱞᱮ ᱡᱩᱢᱤᱫ ᱟᱠᱟᱱᱟ, ᱟᱵᱚ ᱡᱚᱛᱚ ᱡᱩᱢᱤᱫ ᱠᱟᱛᱮ ᱜᱮ ᱱᱚᱝᱠᱟ ᱢᱤᱢᱤᱫᱴᱟᱝ ᱪᱟᱸᱜᱟ ᱵᱮᱨᱮᱫ ᱠᱟᱛᱮ ᱟᱹᱠᱤᱱᱟᱜ ᱠᱩᱠᱢᱩ ᱛᱮᱦᱮᱧ 1925 ᱥᱟᱞ ᱨᱮ ᱡᱟᱦᱟᱸ ᱚᱞ ᱪᱤᱠᱤ ᱠᱤᱱ ᱟᱵᱚ ᱥᱟᱢᱟᱝ ᱨᱮᱠᱤᱱ ᱥᱚᱫᱚᱨ ᱞᱮᱫ ᱫᱚ, ᱛᱮᱦᱮᱧ 100 ᱥᱮᱨᱢᱟ ᱯᱩᱨᱟᱹᱜ ᱠᱟᱱᱟ᱾ 100 ᱥᱮᱨᱢᱟ ᱯᱩᱨᱟᱹᱣ ᱠᱟᱛᱮ ᱡᱮᱢᱚᱱ ᱡᱚᱛᱚ ᱥᱟᱱᱛᱟᱞ, ᱡᱚᱛᱚ ᱟᱹᱫᱤᱵᱟᱹᱥᱤ, ᱡᱚᱛᱚ ᱦᱚᱲ ᱡᱮᱢᱚᱱ ᱚᱱᱟ ᱵᱚᱱ ᱥᱮᱪᱮᱫᱚᱜ ᱢᱟ, ᱱᱚᱣᱟ ᱜᱮ, ᱱᱚᱣᱟ ᱥᱚᱱᱫᱮᱥ ᱢᱮᱱ ᱠᱟᱛᱮ ᱜᱮ ᱟᱹᱞᱤᱧ ᱫᱚ ᱱᱚᱰᱮ ᱜᱮᱞᱤᱧ ᱫᱚᱦᱚ ᱠᱮᱜᱼᱟ ᱟᱹᱞᱤᱧᱟᱜ ᱢᱩᱪᱟᱹᱫ᱾ ᱟᱭᱢᱟ ᱥᱟᱨᱦᱟᱣ ᱜᱚᱢᱠᱮ᱾